ᱞᱚᱞᱚ ᱟᱢᱲᱟ ᱡᱚᱢ ᱫᱚ ᱥᱟᱹᱨᱤ ᱩᱞᱤ ᱫᱟᱜ ᱥᱟᱨᱲᱟ, ᱫᱷᱤᱨᱤ ᱫᱷᱤᱨᱤᱢ ᱠᱩᱴᱟᱹᱢ ᱞᱮᱠᱷᱟᱱ ᱥᱮᱸᱜᱮᱞ ᱫᱚ ᱡᱩᱞᱩᱜ ᱜᱮᱭᱟ, ᱞᱚᱴᱟ ᱞᱚᱴᱟᱢ ᱛᱤᱠᱤ ᱞᱮᱠᱷᱟᱱ ᱫᱟᱜ ᱫᱚ ᱦᱤᱨᱤᱡᱚᱜ ᱜᱮᱭᱟ᱾ ᱚᱱᱟ ᱪᱤᱠᱟ ᱠᱚ ᱢᱮᱱ, ᱢᱟᱱᱮ ᱠᱩᱲᱤ ᱢᱮᱱᱟᱢ ᱠᱷᱟᱱ ᱠᱚᱲᱟ ᱞᱟᱹᱜᱤᱫ ᱛᱮᱢ ᱡᱚᱱᱚᱢ ᱟᱠᱟᱱᱟ, ᱵᱟᱠᱷᱟᱱ ᱫᱚ ᱚᱲᱟᱜ ᱠᱷᱚᱱ ᱠᱩᱲᱤ ᱟᱞᱚᱢ ᱚᱰᱚᱠᱚᱜᱼᱟ, ᱮᱱᱠᱷᱟᱱ ᱚᱠᱚᱭ ᱠᱚᱲᱟ ᱦᱚᱸ ᱵᱟᱠᱚ ᱯᱚᱴᱟᱣ ᱢᱮᱭᱟ᱾ ᱟᱨ ᱰᱮᱠᱪᱤ ᱦᱟᱺᱰᱤ ᱧᱮᱞᱛᱮ ᱠᱩᱲᱤ ᱟᱹᱪᱩᱨ ᱥᱟᱱᱟ ᱢᱮᱭᱟ, ᱟᱠᱟᱞ ᱥᱟᱶ ᱵᱟᱭ ᱵᱟᱰᱟᱭᱟ᱾ ᱟᱨ ᱦᱩᱲᱩ ᱜᱟᱹᱪᱷᱤ ᱧᱮᱞᱛᱮ ᱵᱟᱭ ᱵᱟᱪᱷᱟᱣᱟ, ᱢᱟᱱᱮ ᱟᱠᱟᱞ ᱥᱟᱶ᱾ ᱚᱱᱠᱟ ᱢᱮᱱᱠᱷᱟᱱ ᱫᱚ ᱵᱟᱹᱧ ᱟᱲᱟᱜ ᱠᱟᱢᱟ᱾ ᱚᱱᱠᱟ ᱢᱮᱱᱟ ᱵᱟᱹᱧ ᱟᱲᱟᱜ ᱠᱟᱢᱟ᱾ ᱵᱩᱨᱩ ᱵᱩᱨᱩ ᱯᱟᱨᱚᱢ ᱨᱮ, ᱜᱮᱞᱵᱟᱨ ᱵᱩᱨᱩ ᱯᱟᱨᱚᱢ ᱨᱮ, ᱟᱭᱳ ᱢᱟᱢᱟ ᱫᱩᱞᱟᱹᱲ ᱛᱤᱧ ᱫᱚ, ᱟᱭᱳ ᱢᱟᱢᱟ ᱫᱩᱞᱟᱹᱲ ᱛᱤᱧ ᱫᱚ, ᱜᱮᱞᱵᱟᱨ ᱵᱩᱨᱩ ᱯᱟᱨᱚᱢ ᱨᱮ ᱨᱟᱹᱥᱤ ᱟᱹᱛᱩ ᱫᱚ, ᱵᱩᱨᱩ ᱵᱩᱨᱩ ᱯᱟᱨᱚᱢ ᱨᱮ, ᱜᱮᱞᱵᱟᱨ ᱵᱩᱨᱩ ᱯᱟᱨᱚᱢ ᱨᱮ, ᱨᱟᱹᱥᱤ ᱟᱹᱛᱩ ᱫᱤᱥᱚᱢ ᱛᱤᱧ ᱫᱚ, ᱨᱟᱹᱥᱤ ᱟᱹᱛᱩ ᱫᱤᱥᱚᱢ ᱛᱤᱧ ᱫᱚ, ᱜᱮᱞᱵᱟᱨ ᱵᱩᱨᱩ ᱯᱟᱨᱚᱢ᱾